ᱟᱹᱵᱤᱱᱟᱜ ᱧᱩᱛᱩᱢ ᱫᱚ ᱪᱮᱫ ᱠᱟᱱᱟ? ᱤᱧᱟᱹᱜ ᱧᱩᱛᱩᱢ? ᱦᱳᱭ᱾ ᱡᱟᱹᱛ ᱯᱟᱹᱨᱤᱥ ᱫᱚ ᱤᱧᱟᱹᱜ ᱫᱚ ᱪᱤᱛᱟᱹ ᱦᱟᱸᱥᱫᱟ᱾ ᱪᱤᱛᱟᱹ ᱦᱟᱸᱥᱫᱟ? ᱦᱮᱸ᱾ ᱟᱨ ᱫᱤᱥᱚᱢ ᱫᱚ ᱡᱷᱟᱲᱠᱷᱚᱸᱰ? ᱫᱤᱥᱚᱢ ᱫᱚ ᱡᱷᱟᱲᱠᱷᱚᱸᱰ ᱫᱤᱥᱚᱢ᱾ ᱟᱹᱛᱩ, ᱟᱹᱛᱩ? ᱟᱹᱛᱩ ᱧᱩᱛᱩᱢ ᱢᱤᱫᱴᱮᱡ ᱞᱤᱴᱤᱯᱟᱲᱟ, ᱟᱨᱦᱚᱸ ᱦᱟᱹᱛᱤᱜᱟᱲ᱾ ᱦᱟᱹᱛᱤᱜᱟᱲ? ᱦᱮᱸ᱾ ᱟᱨ ᱤᱭᱟᱹ ᱫᱚ, ᱱᱚᱰᱮ ᱫᱚ ᱚᱠᱚᱭ ᱥᱟᱶ, ᱦᱚᱯᱚᱱ ᱥᱟᱶ ᱦᱮᱡ ᱟᱠᱟᱱ ᱠᱟᱹᱢᱤ? ᱦᱮᱸ, ᱦᱚᱯᱚᱱ, ᱦᱚᱯᱚᱱ᱾ ᱟᱹᱜᱩ ᱟᱠᱟᱫ ᱢᱮᱭᱟ ᱠᱟᱹᱢᱤ? ᱟᱹᱜᱩ ᱟᱠᱟᱫᱤᱧᱟᱹ ᱵᱚᱞᱮ, ᱟᱡ ᱵᱟᱵᱟ ᱫᱚ ᱵᱟᱹᱱᱩᱭᱟ᱾ ᱟᱪᱪᱷᱟ, ᱟᱡ ᱵᱟᱵᱟ ᱵᱟᱹᱱᱩᱭᱟ? ᱦᱮᱸ, ᱟᱡ ᱵᱟᱵᱟ ᱫᱚᱭ ᱮᱱᱛᱮᱫ ᱵᱟᱹᱲᱤᱡ ᱮᱱᱟ, ᱟᱡ ᱵᱟᱵᱟ ᱫᱚ᱾ ᱟᱪᱪᱷᱟ, ᱟᱪᱪᱷᱟ᱾ ᱦᱮᱸ᱾ ᱵᱚᱸᱜᱟ ᱛᱟᱞᱟ ᱟᱠᱟᱱᱟ᱾ ᱦᱮᱸ᱾ ᱟᱫᱚ ᱚᱱᱟᱛᱮ ᱟᱹᱜᱩ ᱠᱤᱫᱤᱧᱟ ᱵᱚᱞᱮ, ᱚᱠᱚᱭ ᱟᱹᱥᱩᱞᱮᱭᱟ, ᱤᱧ ᱜᱚᱜᱚ ᱫᱚᱧ ᱟᱹᱜᱩᱭᱟ᱾ ᱟᱫᱚ ᱱᱤᱛᱚᱜ ᱢᱟ ᱵᱟᱹᱵᱩ ᱵᱟᱭ ᱡᱩᱛᱩᱜ ᱠᱟᱱ, ᱪᱮᱫ ᱠᱚ ᱢᱮᱛᱟᱭ, ᱠᱷᱩᱜ ᱫᱟᱢ, ᱪᱤᱠᱟᱹᱭ ᱫᱟᱢ, ᱵᱟᱠᱚ ᱫᱚᱦᱚᱭᱮᱫ ᱵᱚᱱᱟ ᱟᱵᱚ, ᱟᱢ ᱤᱭᱟᱹᱛᱮ ᱪᱮᱫ ᱠᱷᱩᱜ, ᱚᱱᱮ ᱟᱹᱲᱤᱥᱚᱜ ᱠᱟᱱᱟ ᱵᱚᱞᱮ ᱱᱤᱛᱚᱜ ᱫᱚ᱾ ᱚᱱᱮ ᱚᱱᱠᱟ ᱟᱫᱚᱢ ᱠᱚᱲᱟ ᱫᱚ ᱵᱟᱠᱚ ᱴᱷᱤᱠᱟ᱾ ᱢᱮᱱᱫᱟᱭ, ᱠᱷᱩᱜ ᱫᱟᱢ ᱨᱮᱢ ᱨᱟᱱ ᱟᱹᱪᱩᱧᱟ ᱛᱚᱵᱮ ᱱᱤ, ᱠᱷᱟᱹᱞᱤ ᱨᱟᱱ ᱟᱹᱪᱩ ᱠᱤᱫᱤᱧᱟ ᱵᱟᱹᱵᱩ, ᱨᱟᱱ ᱟᱹᱪᱩ ᱠᱤᱫᱤᱧᱟᱭ᱾ ᱟᱨ ᱯᱟᱹᱴᱤ ᱛᱮ ᱯᱟᱹᱴᱤ ᱠᱤᱫᱤᱧᱟ, ᱮᱱᱛᱮ ᱩᱱᱤ ᱰᱟᱠᱛᱚᱨ ᱟᱭᱳ ᱦᱚᱸ ᱯᱟᱹᱴᱤ ᱠᱤᱫᱤᱧᱟᱭ᱾ ᱟᱨ ᱡᱚᱢ ᱨᱟᱱ ᱦᱚᱸ ᱵᱟᱭ ᱮᱢᱟᱫᱤᱧᱟ᱾ ᱟᱨ ᱜᱤᱫᱽᱨᱟᱹ ᱦᱟᱜ ᱟᱢᱟᱜ ᱪᱮᱫ ᱛᱟᱭ ᱧᱩᱛᱩᱢ? ᱜᱤᱫᱽᱨᱟᱹᱣᱟᱜ? ᱦᱳᱭ᱾ ᱜᱤᱫᱽᱨᱟᱹ ᱫᱚ ᱢᱟᱹᱡᱷᱤ ᱦᱟᱸᱥᱫᱟ᱾ ᱢᱟᱹᱡᱷᱤ? ᱵᱟᱝ, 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 ᱢᱟᱹᱡᱷᱤ ᱥᱚᱨᱮᱱ, ᱢᱟᱹᱡᱷᱤ ᱥᱚᱨᱮᱱ᱾ ᱢᱟᱹᱡᱷᱤ ᱥᱚᱨᱮᱱ᱾ ᱦᱮᱸ, ᱩᱱᱤ ᱫᱚ ᱢᱟᱹᱡᱷᱤ ᱥᱚᱨᱮᱱ᱾ ᱟᱡ ᱵᱟᱵᱟᱣᱟᱜ ᱡᱟᱹᱛ ᱵᱚᱞᱮ᱾ ᱦᱚᱸ᱾ ᱟᱨ ᱤᱭᱟᱹ ᱫᱚ, ᱚᱠᱟ ᱛᱷᱟᱱᱟ ᱫᱚ ᱚᱠᱟ ᱯᱟᱲᱟᱜ ᱛᱟᱯᱮᱭᱟ? ᱛᱷᱟᱱᱟ ᱫᱚ ᱯᱟᱛᱱᱟ ᱵᱞᱚᱠ᱾ ᱯᱟᱛᱱᱟ ᱵᱞᱚᱠ? ᱦᱮᱸ᱾ ᱟᱨ ᱤᱭᱟᱹ ᱫᱚ ᱪᱮᱫ ᱠᱚ ᱞᱟᱹᱭᱟ, ᱱᱚᱣᱟ ᱤᱭᱟᱹ ᱫᱚ, ᱵᱟᱡᱟᱨ ᱚᱠᱟ ᱥᱩᱨᱟ? ᱵᱟᱡᱟᱨ ᱢᱟ ᱮᱱᱛᱮ ᱦᱤᱨᱚᱱᱯᱩᱨ᱾ ᱦᱤᱨᱚᱱᱯᱩᱨ? ᱦᱮᱸ᱾ ᱦᱤᱨᱚᱱᱯᱩᱨ ᱥᱮ? ᱦᱮᱸ᱾ ᱱᱚᱰᱮ ᱵᱟᱹᱜᱤ ᱦᱚᱴᱚᱣᱟᱜ ᱢᱮᱭᱟ? ᱵᱟᱹᱜᱤ ᱦᱚᱴᱚ ᱟᱹᱫᱤᱧᱟ ᱱᱚᱰᱮ᱾ ᱩᱱᱤ ᱠᱚᱲᱟ ᱦᱚᱸ ᱟᱢ ᱴᱷᱮᱱ ᱯᱩᱭᱥᱟᱹ ᱠᱚ ᱢᱮᱱᱟᱜᱼᱟ? ᱡᱚᱢᱟᱜ ᱠᱚ ᱢᱮᱱᱟᱜᱼᱟ? ᱵᱟᱹᱱᱩᱜ? ᱵᱟᱹᱱᱩᱜᱼᱟ ᱵᱟᱹᱵᱩ, ᱡᱚᱢᱟᱜ ᱫᱚ ᱵᱟᱹᱱᱩᱜ ᱛᱤᱧᱟᱹ ᱮᱱᱛᱮ᱾ ᱦᱟᱸᱰᱮ ᱫᱤᱥᱚᱢ ᱪᱟᱞᱟᱜ ᱥᱟᱱᱟᱭᱮᱫ ᱢᱮᱭᱟ? ᱮᱱᱛᱮ ᱫᱤᱥᱚᱢ ᱦᱚᱸ ᱵᱚᱞᱮ ᱦᱟᱱᱛᱮ ᱦᱚᱸᱧ ᱪᱟᱞᱟᱣ ᱠᱚᱜᱼᱟ, ᱮᱱᱛᱮ ᱚᱠᱚᱭ ᱟᱹᱥᱩᱞᱤᱧᱟ ᱵᱟᱠᱷᱟᱡ ᱫᱚ? ᱵᱟᱝ, ᱦᱟᱸᱰᱮ ᱫᱤᱥᱚᱢ, ᱡᱷᱟᱲᱠᱷᱚᱸᱰ ᱫᱤᱥᱚᱢ ᱮᱢ ᱪᱟᱞᱟᱜᱼᱟ? ᱡᱷᱟᱲᱠᱷᱚᱸᱰ ᱫᱤᱥᱚᱢ ᱦᱚᱸ ᱮᱱᱛᱮᱧ ᱪᱟᱞᱟᱣ ᱠᱚᱜ ᱜᱮᱭᱟ᱾